ᱠᱤᱪᱷᱩ ᱫᱤᱱ ᱠᱷᱚᱱ ᱡᱟᱦᱟᱸ ᱞᱮᱠᱟ ᱦᱤᱥᱟᱹᱵ ᱛᱮ ᱱᱤᱛᱚᱜ ᱡᱷᱟᱲᱠᱷᱚᱸᱰ ᱨᱮᱱᱟᱜ ᱦᱟᱞᱚᱛ ᱢᱮᱱᱟᱜ ᱟᱠᱟᱫᱼᱟ, ᱫᱟᱜ ᱡᱟᱹᱲᱤ ᱵᱟᱝ ᱫᱟᱜ ᱡᱟᱹᱲᱤ ᱠᱷᱟᱹᱛᱤᱨ ᱛᱮ ᱟᱠᱟᱞ ᱦᱩᱭᱩᱜᱼᱟ ᱢᱮᱱᱛᱮ ᱦᱚᱸ ᱞᱟᱹᱭ ᱥᱚᱫᱚᱨᱮᱫ ᱛᱟᱦᱮᱱ ᱠᱚ᱾ ᱢᱮᱱᱠᱷᱟᱱ ᱱᱚᱣᱟ ᱨᱮ ᱠᱟᱹᱡ ᱛᱟᱞᱟᱝ ᱵᱚᱱ ᱧᱮᱞᱟ, ᱱᱚᱜᱼᱚᱭ ᱫᱟᱨᱟᱭ ᱠᱟᱱ 6 ᱫᱤᱱ ᱫᱟᱜ ᱡᱟᱹᱲᱤᱭᱟᱭ ᱢᱮᱱᱛᱮ ᱦᱚᱸ ᱞᱟᱹᱭ ᱠᱟᱱᱟ᱾ ᱱᱚᱣᱟ ᱥᱟᱱ ᱵᱚᱸᱜᱟ ᱠᱟᱱᱟ, ᱟᱥᱟᱲ ᱵᱚᱸᱜᱟ ᱨᱮᱦᱚᱸ ᱩᱱᱟᱹᱜ ᱫᱟᱜ ᱡᱟᱹᱯᱩᱫ ᱵᱟᱝ ᱦᱩᱭ ᱠᱟᱱ ᱛᱟᱦᱮᱸᱫ ᱟᱨ ᱥᱟᱱ ᱵᱚᱸᱜᱟ ᱨᱮᱦᱚᱸ ᱩᱱᱟᱹᱜ ᱫᱟᱜ ᱡᱟᱹᱯᱩᱫ ᱵᱟᱝ ᱦᱩᱭ ᱠᱟᱱᱟ᱾ ᱟᱨ ᱱᱚᱣᱟ ᱛᱤᱧ ᱡᱚᱠᱷᱚᱱ ᱥᱟᱱ ᱵᱚᱸᱜᱟ ᱨᱮᱱᱟᱜ ᱢᱩᱪᱟᱹᱫ ᱢᱟᱦᱟ ᱥᱮᱴᱮᱨ ᱟᱠᱟᱱᱟ, ᱱᱚᱰᱮ 6 ᱫᱤᱱ ᱫᱟᱜ ᱨᱮᱱᱟᱜ ᱠᱟᱛᱷᱟ ᱞᱟᱹᱭᱩᱜ ᱠᱟᱱᱟ᱾ ᱱᱚᱣᱟ ᱢᱮᱯ ᱨᱮ ᱥᱚᱡᱷᱮ ᱵᱚᱱ ᱧᱮᱞ ᱫᱟᱲᱮᱭᱟᱜᱼᱟ ᱪᱮᱫ ᱞᱮᱠᱟ ᱠᱟᱛᱮᱱ ᱡᱟᱦᱟᱸ ᱟᱨᱟᱜᱟᱜ ᱢᱮᱱᱟᱜ ᱟᱠᱟᱫᱼᱟ, ᱡᱟᱦᱟᱸ ᱯᱚᱱᱚᱛ ᱠᱚ, ᱟᱨᱟᱜᱟᱜ ᱡᱟᱦᱟᱸ ᱦᱚᱱᱚᱛ ᱢᱮᱱᱟᱜ ᱟᱠᱟᱫᱼᱟ, ᱟᱨᱟᱜᱟᱜ ᱦᱚᱱᱚᱛ ᱵᱷᱤᱛᱤᱨ ᱨᱮ ᱡᱚᱛᱚ ᱠᱷᱚᱱ ᱡᱟᱹᱥᱛᱤ ᱧᱮᱞ ᱦᱩᱭᱩᱜ ᱠᱷᱟᱱ ᱫᱚ ᱯᱟᱞᱟᱢᱩ ᱨᱮ ᱛᱤᱱᱟᱹᱜ ᱦᱤᱥᱟᱹᱵ ᱛᱮ ᱱᱤᱛᱚᱜ ᱫᱷᱟᱹᱵᱤᱡ ᱛᱮ ᱫᱟᱜ ᱵᱟᱭ ᱡᱟᱹᱲᱤ ᱟᱠᱟᱫᱼᱟ, ᱛᱤᱱᱟᱹᱜ ᱠᱚᱢ ᱫᱟᱜ ᱮ ᱡᱟᱹᱲᱤ ᱟᱠᱟᱫᱼᱟ᱾ ᱚᱱᱮ ᱢᱟᱭᱱᱟᱥ 51% ᱱᱚᱣᱟ ᱫᱚᱵᱚᱱ ᱢᱮᱱ ᱫᱟᱲᱮᱭᱟᱜᱼᱟ ᱡᱟᱦᱟᱸ ᱰᱮᱯᱷᱤᱥᱤᱭᱮᱱᱴ ᱢᱮᱱᱟᱜ ᱟᱠᱟᱫᱼᱟ, ᱟᱨ ᱢᱮᱱᱫᱚ ᱠᱚᱢ ᱫᱟᱜ ᱟᱠᱟᱫᱼᱟᱭ᱾ ᱞᱟᱛᱮᱦᱟᱨ ᱦᱩᱭᱮᱱ, ᱞᱳᱦᱟᱨᱫᱟᱜᱟ ᱦᱩᱭᱮᱱ, ᱜᱩᱢᱞᱟ ᱦᱩᱭᱮᱱ, ᱥᱤᱢᱰᱮᱜᱟ, ᱠᱷᱩᱸᱴᱤ, ᱨᱟᱸᱪᱤ, ᱨᱟᱡᱽᱜᱟᱲ ᱨᱮᱦᱚᱸ ᱚᱱᱠᱟ ᱵᱟᱭ ᱫᱟᱜ ᱟᱠᱟᱫᱼᱟ᱾ ᱱᱚᱜᱼᱚᱭ ᱱᱟᱦᱟᱜ 6 ᱫᱤᱱ ᱫᱟᱜ ᱨᱮᱱᱟᱜ ᱠᱟᱛᱷᱟ ᱞᱟᱹᱭ ᱥᱚᱫᱚᱨᱚᱜ ᱠᱟᱱᱟ᱾ IMD ᱱᱚᱣᱟ ᱠᱟᱛᱷᱟᱭ ᱞᱟᱹᱭ ᱥᱚᱫᱚᱨ ᱟᱠᱟᱫᱼᱟ᱾ ᱢᱮᱱᱠᱷᱟᱱ ᱥᱚᱨᱟᱭᱠᱮᱞᱟ ᱠᱷᱟᱨᱥᱚᱣᱟ ᱦᱚᱸᱵᱚᱱ ᱧᱮᱞ ᱫᱟᱲᱮᱭᱟᱜᱼᱟ, ᱱᱚᱰᱮ ᱮᱠᱟᱞ ᱟᱨᱟᱜ ᱡᱟᱦᱟᱸ ᱢᱮᱱᱟᱜ ᱟᱠᱟᱫᱼᱟ ᱪᱤᱛᱟᱹᱨ, ᱢᱟᱱᱮ ᱚᱱᱟ ᱨᱮᱫᱚ ᱟᱹᱰᱤ ᱠᱚᱢᱮ ᱫᱟᱜ ᱟᱠᱟᱫᱼᱟ᱾ ᱵᱳᱠᱟᱨᱳ, ᱫᱷᱟᱱᱵᱟᱫᱽ, ᱜᱤᱨᱤᱰᱤ, ᱦᱟᱡᱟᱨᱤᱵᱟᱜᱽ, ᱠᱚᱰᱮᱨᱢᱟ, ᱫᱮᱣᱜᱷᱚᱨ, ᱫᱩᱢᱠᱟ, ᱱᱚᱣᱟ ᱥᱟᱱᱟᱢ ᱠᱚᱨᱮ ᱡᱟᱦᱟᱸ ᱛᱤᱱᱟᱹᱜ ᱫᱟᱜ ᱦᱩᱭᱩᱜ ᱠᱟᱛᱷᱟ, ᱩᱱᱟᱹᱜ ᱵᱟᱭ ᱫᱟᱜ ᱟᱠᱟᱫᱼᱟ᱾ ᱟᱨ ᱡᱩᱫᱤ ᱵᱚᱱ ᱧᱮᱞ ᱠᱷᱟᱱ ᱥᱟᱥᱟᱝᱟᱜ ᱵᱷᱤᱛᱤᱨ ᱨᱮ ᱱᱚᱰᱮ ᱧᱮᱞᱚᱜ ᱠᱟᱱᱟ ᱛᱩᱨᱩᱭ ᱜᱚᱴᱟᱝ ᱡᱟᱦᱟᱸ ᱦᱚᱱᱚᱛ ᱢᱮᱱᱟᱜ ᱟᱠᱟᱫᱼᱟ, ᱚᱱᱟ ᱵᱷᱤᱛᱨᱤ ᱨᱮ ᱯᱟᱠᱩᱲ, ᱜᱚᱰᱰᱟ ᱟᱨ ᱥᱟᱦᱤᱵᱽᱜᱚᱸᱡᱽ, ᱤᱱᱟᱹ ᱛᱟᱭᱚᱢ ᱛᱮ ᱡᱟᱢᱛᱟᱲᱟ, ᱪᱟᱛᱨᱟ ᱟᱨ ᱡᱟᱦᱟᱸ ᱜᱟᱲᱣᱟ ᱢᱮᱱᱟᱜ ᱟᱠᱟᱫᱼᱟ᱾ ᱱᱚᱣᱟ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ ᱱᱚᱰᱮ ᱦᱚᱸ ᱠᱚᱢᱮ ᱫᱟᱜ ᱟᱠᱟᱫᱼᱟ, ᱢᱮᱱᱠᱷᱟᱱ ᱱᱚᱰᱮ ᱫᱚ ᱴᱷᱤᱠ ᱴᱷᱟᱠ ᱡᱟᱹᱥᱛᱤ ᱰᱮᱯᱷᱤᱥᱤᱴ ᱵᱟᱹᱱᱩᱜ ᱟᱠᱟᱫᱼᱟ, ᱡᱟᱹᱥᱛᱤ ᱮᱴᱠᱮᱴᱚᱬᱮ ᱵᱟᱹᱱᱩᱜ ᱟᱠᱟᱫᱼᱟ, ᱢᱮᱱᱠᱷᱟᱱ ᱫᱚ ᱠᱟᱹᱡ ᱛᱟᱞᱟᱝ ᱫᱟᱜ ᱟᱠᱟᱫᱼᱟ, ᱩᱱᱟᱹᱜ ᱦᱚᱸ ᱵᱟᱝᱟ᱾ ᱟᱨ ᱤᱱᱟᱹ ᱛᱟᱭᱚᱢ ᱛᱮ ᱧᱮᱞ ᱦᱩᱭᱩᱜ ᱠᱷᱟᱱ ᱫᱚ ᱱᱚᱨᱢᱟᱞ ᱫᱟᱜ ᱡᱟᱹᱲᱤ ᱟᱠᱟᱫᱼᱟ, ᱡᱟᱦᱟᱸ ᱳᱭᱮᱥᱴ ᱥᱤᱝᱵᱷᱩᱢ ᱟᱨ ᱤᱥᱴ ᱥᱤᱝᱵᱷᱩᱢ, ᱱᱚᱰᱮᱱᱟᱜ ᱠᱟᱛᱷᱟ ᱫᱷᱟᱹᱵᱤᱡ ᱛᱟᱦᱮᱱ ᱠᱟᱱᱟ᱾ ᱢᱮᱱᱠᱷᱟᱱ ᱡᱷᱟᱲᱠᱷᱚᱸᱰ ᱨᱮ ᱡᱟᱦᱟᱸ ᱦᱤᱥᱟᱹᱵ ᱛᱮ ᱫᱟᱜ ᱨᱮᱱᱟᱜ ᱠᱟᱛᱷᱟ ᱛᱟᱦᱮᱸ ᱠᱟᱱᱟ, ᱱᱤᱭᱟᱹ ᱫᱷᱟᱣ ᱩᱱᱟᱹᱜ ᱫᱚ ᱫᱟᱜ ᱵᱟᱭ ᱡᱟᱹᱲᱤ ᱟᱠᱟᱫᱼᱟ᱾ ᱱᱚᱣᱟ ᱤᱫᱤ ᱠᱟᱛᱮᱱ ᱜᱮ ᱪᱟᱥ ᱡᱟᱦᱟᱸ ᱢᱮᱱᱟᱜ ᱟᱠᱟᱫᱼᱟ, ᱚᱱᱟ ᱪᱮᱛᱟᱱ ᱨᱮ ᱟᱹᱰᱤ ᱡᱟᱹᱥᱛᱤ ᱯᱨᱚᱵᱷᱟᱵᱽ ᱧᱩᱨ ᱟᱠᱟᱱᱟ, ᱟᱹᱰᱤ ᱵᱟᱹᱲᱛᱤ ᱵᱟᱹᱲᱤᱡ ᱮᱥᱮᱨ ᱧᱩᱨ ᱟᱠᱟᱱᱟ᱾ ᱚᱱᱟ ᱠᱷᱟᱹᱛᱤᱨ ᱛᱮᱦᱚᱸ ᱱᱚᱣᱟ ᱵᱟᱵᱚᱛ ᱛᱮ ᱠᱟᱛᱷᱟ ᱨᱟᱠᱟᱵ ᱟᱠᱟᱫᱼᱟ ᱠᱚ ᱟᱹᱰᱤᱜᱟᱱ ᱟᱹᱜᱩᱣᱟᱹᱱ᱾ ᱟᱠᱟᱞ ᱢᱮᱱᱛᱮ, ᱟᱠᱟᱞ ᱱᱤᱭᱟᱹ ᱫᱷᱟᱣ ᱦᱩᱭ ᱠᱟᱱᱟ ᱢᱮᱱᱛᱮ᱾ ᱤᱱᱟᱹᱠᱷᱟᱱ ᱚᱱᱟ ᱩᱪᱷᱟᱹᱱ ᱞᱮᱱᱠᱷᱟᱱ ᱡᱟᱦᱟᱸ ᱛᱤᱱᱟᱹᱜ ᱪᱟᱹᱥᱤ ᱠᱚ ᱦᱟᱹᱱ ᱨᱮᱠᱚ ᱯᱟᱲᱟᱣ ᱠᱟᱱᱟ, ᱩᱱᱠᱩ ᱠᱚ ᱡᱟᱦᱟᱸ ᱞᱳᱱ ᱠᱚ ᱤᱫᱤ ᱠᱟᱜᱼᱟ, ᱚᱱᱟ ᱠᱚ ᱵᱟᱝ ᱦᱟᱞᱟ ᱦᱩᱭ ᱟᱠᱚᱣᱟ᱾ अब बात करते हैं अगले 5 दिनों के मौसम पूर्वानुमान की। तो 10 और 11 राज्य में लगभग सभी स्थानों पे हल्के से मध्यम दर्जे की बारिश आपको देखने को मिलेगी। साथ साथ कुछ स्थानों पे भारी बारिश भी देखने को मिलेगी। और 12 तारीख को थोड़ी बारिश में कमी आएगी, जो डिस्ट्रीब्यूशन है उसमें थोड़ी सी कमी आएगी। और 13 तारीख से फिर से राज्य में जो नया सिस्टम बनने वाला है, उसकी वजह से राज्य में लगभग सभी स्थानों पे हल्के से मध्यम दर्जे की बारिश आपको देखने को मिलेगी। साथ साथ में कुछ स्थानों पे भारी बारिश भी देखने को मिलेगी। तो कुल मिला के ये है कि आने वाले पाँचों दिन राज्य में आपको अच्छी बारिश देखने को मिलेगी। तो चेतावनी की बात करें तो 10 तारीख को झारखंड में खासकर जो दक्षिणी भाग है, उससे सटे हुए निकटवर्ती मध्य भाग, रांची और आसपास के इलाकों में आपको एक आध जगह भारी बारिश भी देखने को मिल सकती है। साथ साथ में झारखंड में तेज हवाओं का झोंका भी इस दौरान चलने की आशंका जताई जा रही है, जिसकी गति 30 से 40 किलोमीटर प्रति घंटे के हिसाब से हो सकती है। और आज में 10 तारीख में कुछ छिटपुट थंडरस्टॉर्म लाइटनिंग की भी घटनाएं होने की आशंका जताई जा रही है।